ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱟᱨᱟᱭ ᱠᱟᱱ 2021 ᱥᱟᱞ ᱨᱮᱱᱟᱜ ᱵᱤᱫᱷᱟᱱ ᱥᱚᱵᱷᱟ ᱵᱟᱪᱷᱱᱟᱣ ᱨᱮ ᱛᱨᱤᱱᱚᱢᱩᱞ ᱠᱚᱝᱜᱨᱮᱥ ᱟᱨᱦᱚᱸ ᱠᱷᱮᱢᱚᱛᱟ ᱨᱮᱭ ᱨᱩᱣᱟᱹᱲ ᱞᱮᱱᱠᱷᱟᱱ ᱯᱚᱱᱚᱛ ᱨᱤᱱ ᱡᱷᱚᱛᱚᱢ ᱦᱚᱲ ᱡᱤᱣᱤᱫ ᱡᱤᱵᱚᱱ ᱵᱷᱳᱨ ᱵᱤᱱᱟᱹ ᱯᱩᱭᱥᱟᱹ ᱛᱮ ᱨᱮᱥᱚᱱ ᱮ ᱮᱢᱟ ᱠᱚᱣᱟ ᱢᱮᱱᱛᱮ ᱫᱚᱞ ᱞᱤᱰᱟᱨ ᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱭ ᱟᱠᱟᱫᱼᱟ᱾ ᱫᱚᱞᱟᱜ ᱥᱚᱦᱤᱫ ᱫᱤᱵᱚᱥ ᱞᱟᱥᱟᱲᱦᱮᱫ ᱛᱮ ᱩᱱᱤ ᱫᱚ ᱛᱮᱦᱮᱧ ᱥᱟᱯᱲᱟᱣ ᱞᱮᱱ ᱢᱤᱫ ᱵᱷᱟᱨᱪᱩᱣᱟᱞ ᱡᱚᱢᱟᱞᱚᱭ ᱨᱮ ᱞᱮᱠᱪᱟᱨ ᱮᱫ ᱛᱟᱦᱮᱸᱫ᱾ ᱠᱮᱱᱫᱨᱚ ᱥᱚᱨᱠᱟᱨ ᱫᱚ ᱯᱚᱱᱚᱛ ᱨᱤᱱ 6 ᱠᱳᱴᱤ ᱦᱚᱲ ᱨᱮᱥᱚᱱ ᱮ ᱮᱢᱟ ᱠᱚ ᱠᱟᱱᱟ, ᱢᱮᱱᱠᱷᱟᱱ ᱯᱚᱱᱚᱛ ᱥᱚᱨᱠᱟᱨ ᱫᱚ ᱟᱡᱟᱜ ᱯᱷᱟᱱᱰ ᱠᱷᱚᱱ 8 ᱠᱳᱴᱤ ᱦᱚᱲ ᱵᱤᱱᱟᱹ ᱯᱩᱭᱥᱟᱹ ᱛᱮ ᱨᱮᱥᱚᱱ ᱮ ᱮᱢᱟ ᱠᱚ ᱠᱟᱱᱟ᱾ ᱟᱡᱟᱜ ᱥᱚᱨᱠᱟᱨ ᱟᱨᱦᱚᱸ ᱠᱷᱮᱢᱚᱛᱟ ᱨᱮ ᱦᱮᱡ ᱞᱮᱱᱠᱷᱟᱱ ᱡᱷᱚᱛᱚᱢ ᱦᱚᱲ ᱜᱮ ᱵᱤᱱᱟᱹ ᱯᱩᱭᱥᱟᱹ ᱛᱮ ᱦᱚᱲᱢᱚ ᱥᱟᱶᱟᱨ ᱯᱚᱨᱤᱥᱮᱵᱟ ᱦᱚᱸᱠᱚ ᱧᱟᱢᱟ ᱢᱮᱱᱛᱮ ᱦᱚᱸ ᱩᱱᱤ ᱫᱚᱭ ᱞᱟᱹᱭ ᱟᱠᱟᱫᱼᱟ᱾ ᱠᱮᱱᱫᱨᱚ ᱨᱮ ᱢᱮᱱᱟᱭ ᱵᱤᱡᱮᱯᱤ ᱥᱚᱨᱠᱟᱨ ᱫᱚ ᱡᱷᱚᱛᱚᱢ ᱞᱮᱠᱟᱱᱟᱜ ᱜᱚᱲᱚ ᱥᱚᱯᱚᱦᱚᱫ ᱠᱷᱚᱱ ᱯᱚᱱᱚᱛ ᱥᱚᱨᱠᱟᱨ ᱮ ᱯᱷᱟᱹᱥᱩᱲᱮ ᱠᱟᱱᱟ ᱟᱨ ᱦᱚᱲ ᱠᱚ ᱛᱟᱞᱟᱨᱮ ᱵᱚᱛᱚᱨ ᱮ ᱥᱤᱨᱡᱟᱹᱣᱮᱫᱼᱟ ᱢᱮᱱᱛᱮ ᱦᱚᱸ ᱢᱟᱱᱚᱛᱤᱭᱟᱹ ᱢᱩᱠᱷᱭᱚᱢᱚᱱᱛᱨᱤ ᱫᱚᱭ ᱞᱟᱹᱞᱤᱥ ᱟᱠᱟᱫᱼᱟ᱾ ᱫᱤᱥᱚᱢ ᱡᱟᱠᱟᱛ ᱨᱮ ᱯᱟᱨᱚᱢᱮᱱ ᱢᱤᱫ ᱫᱤᱱ ᱛᱮ ᱠᱳᱨᱳᱱᱟ ᱟᱡᱟᱨ ᱨᱮ ᱯᱟᱲᱟᱣ ᱟᱠᱟᱱ ᱥᱟᱶᱛᱮ ᱜᱚᱡ ᱟᱠᱟᱱ ᱦᱚᱲ ᱠᱚᱣᱟᱜ ᱞᱮᱠᱷᱟ ᱫᱚ ᱱᱟᱥᱮᱱᱟᱜ ᱨᱮᱦᱚᱸ ᱠᱚᱢ ᱮᱱᱟ᱾ ᱱᱟᱣᱟ ᱠᱟᱛᱮ 37,148 ᱦᱚᱲ ᱠᱳᱨᱳᱱᱟ ᱟᱡᱟᱨ ᱧᱟᱢ ᱟᱠᱟᱫ ᱠᱚ ᱠᱷᱟᱹᱛᱤᱨ ᱛᱮ ᱞᱮᱠᱷᱟ ᱫᱚ ᱵᱟᱲᱦᱟᱣ ᱠᱟᱛᱮ 11,55,191 ᱦᱚᱲ ᱨᱮ ᱥᱮᱴᱮᱨ ᱟᱠᱟᱱᱟ᱾ ᱫᱤᱥᱚᱢ ᱨᱮᱱᱟᱜ ᱦᱟᱥᱯᱟᱛᱟᱞ ᱠᱚᱨᱮ 4,02,529 ᱦᱚᱲ ᱠᱳᱨᱳᱱᱟ ᱨᱳᱜᱤ ᱵᱷᱚᱨᱛᱤ ᱢᱮᱱᱟᱜ ᱠᱚᱣᱟ᱾ ᱯᱟᱨᱚᱢᱮᱱ ᱢᱤᱫ ᱫᱤᱱ ᱛᱮ ᱟᱨᱦᱚᱸ 587 ᱦᱚᱲ ᱠᱳᱨᱳᱱᱟ ᱨᱳᱜᱤ ᱠᱚᱣᱟᱜ ᱡᱤᱣᱤ ᱵᱟᱹᱛᱤ ᱤᱲᱤᱡ ᱮᱱ ᱠᱷᱟᱹᱛᱤᱨ ᱩᱱᱠᱩᱣᱟᱜ ᱞᱮᱠᱷᱟ ᱫᱚ 28,084 ᱦᱚᱲ ᱨᱮ ᱥᱮᱴᱮᱨ ᱮᱱᱟ᱾ ᱯᱟᱨᱚᱢᱮᱱ ᱢᱤᱫ ᱫᱤᱱ ᱛᱮ 24,491 ᱦᱚᱲ ᱫᱚ ᱠᱳᱨᱳᱱᱟ ᱠᱷᱚᱱ ᱵᱮᱥ ᱠᱟᱛᱮ ᱟᱯᱟᱱ ᱟᱹᱯᱤᱱ ᱚᱲᱟᱜ ᱛᱮᱠᱚ ᱨᱩᱣᱟᱹᱲ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱦᱚᱸ ᱯᱟᱨᱚᱢᱮᱱ ᱢᱤᱫ ᱫᱤᱱ ᱛᱮ 2282 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ, ᱡᱟᱦᱟᱸ ᱫᱚ ᱢᱤᱫ ᱱᱟᱣᱟ ᱨᱮᱠᱚᱨᱰ ᱠᱟᱱᱟ᱾ ᱩᱱᱠᱩ ᱢᱮᱥᱟ ᱠᱟᱛᱮ ᱱᱤᱛᱚᱜ ᱯᱚᱱᱚᱛ ᱨᱮ ᱠᱳᱨᱳᱱᱟ ᱨᱳᱜᱤ ᱠᱚᱣᱟᱜ ᱞᱮᱠᱷᱟ ᱫᱚ ᱦᱩᱭ ᱮᱱᱟ 44,769 ᱦᱚᱲ᱾ ᱯᱟᱨᱚᱢᱮᱱ ᱢᱤᱫ ᱫᱤᱱ ᱛᱮ ᱯᱚᱱᱚᱛ ᱨᱮ 35 ᱦᱚᱲᱟᱜ ᱡᱤᱣᱤ ᱵᱟᱹᱛᱤ ᱤᱬᱤᱡ ᱟᱠᱟᱱ ᱛᱮ ᱞᱮᱠᱷᱟ ᱫᱚ ᱵᱟᱲᱦᱟᱣ ᱠᱟᱛᱮ 1147 ᱦᱚᱲ ᱨᱮ ᱥᱮᱴᱮᱨ ᱟᱠᱟᱱᱟ᱾ ᱯᱟᱨᱚᱢᱮᱱ ᱢᱤᱫ ᱫᱤᱱ ᱛᱮ 1535 ᱦᱚᱲ ᱫᱚ ᱠᱳᱨᱳᱱᱟ ᱟᱡᱟᱨ ᱠᱷᱚᱱ ᱵᱮᱥ ᱠᱟᱛᱮ ᱡᱮ ᱡᱟᱦᱟᱨ ᱚᱲᱟᱜ ᱛᱮᱠᱚ ᱨᱩᱣᱟᱹᱲ ᱟᱠᱟᱱᱟ᱾ ᱡᱤᱞᱟᱹ ᱠᱚᱨᱮ ᱦᱚᱸ ᱫᱤᱱᱟᱹᱢ ᱦᱤᱞᱚᱜ ᱠᱳᱨᱳᱱᱟ ᱟᱡᱟᱨ ᱨᱮ ᱯᱟᱲᱟᱣᱚᱜ ᱠᱟᱱ ᱦᱚᱲᱟᱜ ᱞᱮᱠᱷᱟ ᱫᱚ ᱵᱟᱲᱦᱟᱣ ᱪᱟᱞᱟᱜ ᱠᱟᱱᱟ᱾ ᱱᱚᱫᱤᱭᱟ ᱡᱤᱞᱟᱹ ᱨᱮ ᱯᱟᱨᱚᱢᱮᱱ 24 ᱜᱷᱚᱱᱴᱟ ᱛᱮ 38 ᱦᱚᱲ ᱠᱳᱨᱳᱱᱟ ᱧᱟᱢ ᱠᱮᱫ ᱠᱚ ᱠᱷᱟᱹᱛᱤᱨ ᱛᱮ ᱡᱤᱞᱟᱹ ᱨᱮ ᱨᱩᱜᱤ ᱠᱚᱣᱟᱜ ᱞᱮᱠᱷᱟ ᱫᱚ ᱦᱩᱭᱮᱱᱟ 481 ᱦᱚᱲ᱾ 307 ᱦᱚᱲ ᱫᱚ ᱯᱷᱟᱹᱨᱤᱭᱟᱹ ᱠᱟᱛᱮ ᱡᱮ ᱡᱟᱦᱟᱨ ᱚᱲᱟᱜ ᱛᱮᱠᱚ ᱨᱩᱣᱟᱹᱲ ᱟᱠᱟᱱᱟ᱾ ᱵᱤᱨᱵᱷᱩᱢ ᱡᱤᱞᱟᱹ ᱨᱮᱦᱚᱸ ᱱᱟᱣᱟ ᱛᱩᱨᱩᱭ ᱦᱚᱲ ᱠᱳᱨᱳᱱᱟ ᱨᱩᱜᱤ ᱠᱚ ᱧᱟᱢ ᱟᱠᱟᱱ ᱛᱮ ᱨᱩᱜᱤ ᱠᱚᱣᱟᱜ ᱞᱮᱠᱷᱟ ᱫᱚ ᱥᱮᱴᱮᱨ ᱮᱱᱟ 331 ᱦᱚᱲ ᱨᱮ᱾ ᱵᱮᱥ ᱨᱩᱣᱟᱹᱲ ᱟᱠᱟᱱᱟ ᱠᱚ 308 ᱦᱚᱲ᱾ ᱡᱚᱞᱯᱟᱭᱜᱩᱲᱤ ᱡᱤᱞᱟᱹ ᱨᱮᱦᱚᱸ ᱱᱟᱣᱟ ᱠᱟᱛᱮ 10 ᱦᱚᱲ ᱠᱳᱨᱳᱱᱟ ᱟᱡᱟᱨ ᱧᱟᱢ ᱠᱮᱫ ᱠᱚᱣᱟ, ᱢᱤᱫ ᱦᱚᱲᱮ ᱦᱟᱱᱟᱯᱩᱨᱤ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱯᱩᱨᱩᱵ ᱵᱚᱨᱫᱷᱚᱢᱟᱱ ᱡᱤᱞᱟᱹ ᱨᱮᱦᱚᱸ ᱛᱮᱦᱮᱧ 57 ᱥᱮᱨᱢᱟ ᱩᱢᱮᱨ ᱨᱤᱱᱤᱡ ᱢᱤᱫ ᱦᱚᱲᱟᱜ ᱜᱚᱡ ᱠᱷᱚᱵᱚᱨ ᱧᱟᱢ ᱟᱠᱟᱱᱟ᱾ ᱠᱮᱱᱫᱨᱤᱭᱚ ᱥᱚᱨᱠᱟᱨ ᱫᱚ ᱡᱷᱚᱛᱚᱢ ᱯᱚᱱᱚᱛ ᱥᱚᱨᱠᱟᱨ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱤᱱ ᱥᱚᱨᱠᱟᱨ ᱠᱚ ᱠᱳᱵᱷᱤᱰ-19 ᱢᱩᱠᱟᱹᱵᱤᱞᱟᱹ ᱨᱮ ᱟᱨᱦᱚᱸ ᱡᱟᱹᱥᱛᱤ ᱠᱟᱭᱛᱮ ᱱᱚᱢᱩᱱᱟ ᱵᱤᱰᱟᱹᱣ ᱞᱟᱹᱜᱤᱫ ᱛᱮᱭ ᱦᱩᱠᱩᱢ ᱟᱠᱟᱫᱼᱟ᱾ ᱠᱮᱱᱫᱨᱤᱭᱚ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱢᱚᱱᱛᱨᱚᱠ ᱥᱟᱶᱛᱮ ICMR ᱫᱚ ᱢᱤᱫ ᱪᱤᱴᱷᱤ ᱛᱟᱞᱟᱛᱮ ᱞᱚᱜᱚᱱ ᱢᱟᱪᱷᱟ ᱱᱚᱢᱩᱱᱟ ᱵᱤᱰᱟᱹᱣ ᱨᱮᱱᱟᱜ ᱯᱚᱨᱤᱠᱟᱴᱷᱟᱢᱳ ᱵᱟᱲᱦᱟᱣ ᱦᱚᱸᱠᱚ ᱞᱟᱹᱭ ᱟᱠᱟᱫᱼᱟ᱾ ᱟᱛᱢᱚᱱᱤᱨᱵᱷᱚᱨ ᱵᱷᱟᱨᱚᱛ ᱚᱵᱷᱤᱡᱟᱱ ᱧᱩᱛᱩᱢᱟᱱ ᱯᱟᱱᱛᱷᱟ ᱛᱟᱞᱟᱛᱮ ᱯᱟᱹᱴᱷᱩᱣᱟᱹ ᱠᱚᱣᱟᱜ ᱢᱚᱱᱮ ᱡᱤᱣᱤ ᱵᱷᱟᱹᱜᱤ ᱫᱚᱦᱚ ᱞᱟᱹᱜᱤᱫ ᱠᱮᱱᱫᱨᱤᱭᱚ ᱢᱟᱱᱣᱟ ᱫᱩᱨᱤᱵᱽ ᱩᱛᱱᱟᱹᱣ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱨᱚᱢᱮᱥ ᱯᱳᱠᱷᱨᱤᱭᱟᱞ ᱱᱤᱥᱟᱝ ᱫᱚ ᱛᱮᱦᱮᱧ ᱢᱚᱱ ᱫᱚᱨᱯᱚᱱ ᱨᱮᱱᱟᱜ ᱮ ᱩᱰᱟᱹᱣ ᱥᱟᱹᱜᱩᱱ ᱟᱠᱟᱫᱼᱟ᱾ ᱢᱤᱫ ᱵᱷᱤᱰᱤᱭᱳ ᱴᱩᱭᱤᱴ ᱛᱟᱞᱟᱛᱮ ᱢᱟᱱᱚᱛᱟᱱ ᱢᱚᱱᱛᱨᱤ ᱫᱚᱭ ᱞᱟᱹᱭ ᱟᱠᱟᱫᱼᱟ ᱡᱮ ᱠᱚᱨᱳᱱᱟ ᱟᱡᱟᱨ ᱨᱮᱱᱟᱜ ᱢᱩᱦᱤᱢ ᱚᱠᱛᱮ ᱚᱞᱚᱜ ᱯᱟᱲᱦᱟᱣ ᱥᱟᱶ ᱥᱟᱶᱛᱮ ᱯᱟᱹᱴᱷᱩᱣᱟᱹ ᱠᱚᱣᱟᱜ ᱦᱚᱲᱢᱚ ᱡᱤᱣᱤ ᱟᱨ ᱢᱚᱱᱮ ᱵᱷᱟᱹᱜᱤ ᱫᱚᱦᱚ ᱨᱮᱱᱟᱜ ᱞᱟᱹᱠᱛᱤ ᱠᱚ ᱟᱸᱜᱚᱪᱮᱫᱼᱟ᱾ ᱚᱱᱟ ᱚᱡᱮ ᱠᱷᱟᱹᱛᱤᱨ ᱜᱮ ᱢᱚᱱ ᱫᱚᱨᱯᱚᱱ ᱨᱮᱱᱟᱜ ᱵᱷᱟᱵᱽᱱᱟ ᱫᱚ ᱟᱹᱜᱩ ᱦᱩᱭ ᱟᱠᱟᱱᱟ᱾ ᱠᱮᱱᱫᱨᱤᱭᱚ ᱦᱮᱞᱯᱞᱟᱭᱤᱱ ᱱᱚᱢᱵᱚᱨ ᱨᱮ ᱯᱷᱳᱱ ᱠᱟᱛᱮ ᱯᱟᱹᱴᱷᱩᱣᱟᱹ, ᱢᱟᱪᱮᱛ ᱟᱨ ᱟᱭᱳᱼᱵᱟᱵᱟ ᱠᱚ ᱥᱮᱛᱟᱜ 8 ᱵᱟᱡᱟᱜ ᱠᱷᱚᱱ ᱥᱤᱸᱜᱟᱹᱲ 8 ᱵᱟᱡᱟᱜ ᱫᱷᱟᱹᱵᱤᱡ ᱜᱟᱹᱠᱷᱩᱲᱤᱭᱟᱹ ᱠᱚᱣᱟᱜ ᱯᱚᱨᱟᱢᱮᱥ ᱠᱚ ᱦᱟᱛᱟᱣ ᱫᱟᱲᱮᱭᱟᱜᱼᱟ᱾ ᱦᱮᱞᱯᱞᱟᱭᱤᱱ ᱱᱚᱢᱵᱚᱨ ᱫᱚ ᱦᱩᱭᱩᱜ ᱠᱟᱱᱟ 8448440632᱾ ᱫᱤᱥᱚᱢ ᱨᱤᱱ 33 ᱠᱳᱴᱤ ᱯᱟᱹᱴᱷᱩᱣᱟᱹ ᱠᱚᱣᱟᱜ ᱢᱚᱱᱮ ᱡᱤᱣᱤ ᱩᱛᱱᱟᱹᱣ ᱨᱮ ᱢᱚᱱ ᱫᱚᱨᱯᱚᱱ ᱫᱚ ᱱᱟᱯᱟᱭ ᱮᱱᱮᱢ ᱮ ᱫᱚᱦᱚᱭᱟ ᱢᱮᱱᱛᱮ ᱦᱚᱸ ᱢᱟᱱᱚᱛᱟᱱ ᱢᱚᱱᱛᱨᱤ ᱫᱚ ᱟᱸᱥ ᱮ ᱥᱚᱫᱚᱨ ᱟᱠᱟᱫᱼᱟ᱾ ᱢᱚᱫᱽᱫᱷᱚ ᱯᱨᱚᱫᱮᱥ ᱯᱚᱱᱚᱛ ᱨᱤᱱᱤᱡ ᱯᱚᱱᱚᱛ ᱜᱚᱢᱠᱮ ᱢᱟᱱᱚᱛᱟᱱ ᱞᱟᱞᱡᱤ ᱴᱮᱱᱰᱚᱱ ᱫᱚ ᱛᱮᱦᱮᱧ ᱥᱮᱛᱟᱜ ᱞᱚᱠᱷᱱᱚᱣ ᱨᱮᱱᱟᱜ ᱢᱤᱫᱴᱟᱝ ᱦᱟᱥᱯᱟᱛᱟᱞ ᱨᱮ ᱦᱟᱱᱟ ᱯᱩᱨᱤᱭᱮᱱᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 85 ᱥᱮᱨᱢᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ, ᱥᱚᱦᱚᱫ ᱫᱤᱥᱚᱢ ᱜᱚᱢᱠᱮ ᱢᱟᱱᱚᱛᱟᱱ ᱮᱢ ᱵᱷᱮᱝᱠᱟᱭᱟ ᱱᱟᱭᱰᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱷᱟᱞᱚᱜ ᱟᱭᱢᱟ ᱞᱤᱰᱟᱨ ᱟᱨ ᱢᱚᱱᱛᱨᱤ ᱠᱚ ᱜᱟᱹᱦᱤᱨ ᱫᱩᱠ ᱠᱚ ᱥᱚᱫᱚᱨ ᱟᱠᱟᱫᱼᱟ᱾ ᱡᱳᱜᱤ ᱟᱫᱤᱛᱛᱚᱱᱟᱛᱷ ᱥᱚᱨᱠᱟᱨ ᱫᱚ ᱩᱱᱤᱭᱟᱜ ᱜᱩᱨ ᱨᱮ ᱯᱮ ᱢᱟᱦᱟ ᱨᱮᱱᱟᱜ ᱡᱟᱹᱛᱤᱭᱟᱹᱨᱤ ᱫᱩᱠ ᱯᱟᱞᱟᱣ ᱮ ᱦᱩᱠᱩᱢ ᱟᱠᱟᱫᱼᱟ᱾ ᱜᱚᱱᱰᱚᱠ ᱵᱮᱨᱮᱡᱽ ᱠᱷᱚᱱ 4,50,000 ᱠᱤᱭᱩᱥᱮᱠ ᱫᱟᱜ ᱟᱲᱟᱜ ᱟᱠᱟᱱ ᱠᱷᱟᱹᱛᱤᱨ ᱛᱮ ᱵᱤᱦᱟᱨ ᱯᱚᱱᱚᱛ ᱨᱮᱱᱟᱜ ᱵᱟᱱ ᱚᱵᱚᱥᱛᱷᱟ ᱫᱚ ᱟᱨᱦᱚᱸ ᱵᱟᱹᱲᱤᱡ ᱟᱠᱟᱱᱟ᱾ ᱚᱱᱟ ᱵᱮᱨᱮᱡᱽ ᱨᱮᱱᱟᱜ ᱡᱷᱚᱛᱚᱢ 36 ᱜᱚᱴᱟᱝ ᱜᱮᱴ ᱠᱚᱜᱮ ᱨᱟᱲᱟ ᱟᱠᱟᱱ ᱠᱷᱟᱹᱛᱤᱨ ᱱᱮᱯᱟᱞ ᱠᱷᱚᱱ ᱵᱤᱦᱟᱨ ᱛᱮ ᱫᱟᱜ ᱫᱚ ᱵᱚᱞᱚᱱ ᱠᱟᱱᱟ᱾ ᱜᱚᱱᱰᱚᱠ ᱱᱟᱹᱭ ᱨᱮᱱᱟᱜ ᱫᱟᱜ ᱦᱚᱸ ᱟᱹᱰᱤ ᱞᱚᱜᱚᱱ ᱢᱟᱪᱷᱟ ᱵᱟᱲᱦᱟᱣᱚᱜ ᱠᱟᱱᱟ᱾ ᱢᱩᱠᱷᱭᱚᱢᱚᱱᱛᱨᱤ ᱢᱟᱱᱚᱛᱟᱱ ᱱᱤᱛᱤᱥ ᱠᱩᱢᱟᱨ ᱫᱚ ᱫᱟᱸᱫᱮᱨ ᱢᱩᱠᱟᱹᱵᱤᱞᱟᱹ ᱥᱟᱶᱛᱮ ᱡᱤᱞᱟᱹ ᱨᱤᱱ ᱥᱟᱥᱚᱱ ᱛᱟᱹᱨᱤ ᱠᱚ ᱥᱚᱱᱛᱚᱨ ᱛᱟᱦᱮᱱᱮ ᱞᱟᱹᱭ ᱟᱠᱟᱫ ᱠᱚᱣᱟ᱾ ᱥᱚᱨᱚᱱ, ᱥᱤᱭᱚᱱ, ᱜᱳᱯᱟᱞᱜᱚᱸᱡᱽ ᱥᱟᱶᱛᱮ ᱯᱩᱨᱩᱵ ᱟᱨ ᱯᱚᱪᱷᱤᱢ ᱪᱚᱢᱯᱟᱨᱚᱱ ᱡᱤᱞᱟᱹ ᱨᱮᱱᱟᱜ ᱞᱟᱛᱟᱨ ᱮᱞᱟᱠᱟ ᱨᱤᱱ ᱢᱟᱱᱣᱟ ᱠᱚ ᱵᱟᱝ ᱵᱚᱛᱚᱨᱟᱱ ᱴᱷᱟᱶ ᱠᱚᱨᱮ ᱩᱪᱟᱹᱲ ᱤᱫᱤ ᱞᱟᱹᱜᱤᱫ ᱛᱮ ᱦᱩᱠᱩᱢ ᱟᱠᱟᱱᱟ᱾ ᱚᱣᱟᱨ ᱫᱩᱜ ᱠᱟᱹᱢᱤ ᱨᱮ ᱡᱟᱹᱛᱤᱭᱟᱹᱨᱤ ᱟᱨ ᱯᱚᱱᱚᱛ ᱫᱟᱸᱫᱮᱨ ᱢᱩᱠᱟᱹᱵᱤᱞᱟᱹ ᱯᱷᱟᱹᱫ ᱨᱤᱱ ᱯᱷᱟᱹᱫ ᱫᱚ ᱛᱟᱺᱜᱤ ᱛᱟᱲᱟᱜ ᱨᱮ ᱫᱚᱦᱚ ᱦᱩᱭ ᱟᱠᱟᱱᱟ᱾ ᱥᱤᱠᱤᱢ ᱯᱚᱱᱚᱛ ᱨᱮᱦᱚᱸ ᱛᱮᱦᱮᱧ ᱠᱷᱚᱱ ᱫᱟᱨᱟᱭ ᱠᱟᱱ ᱮᱭᱟᱭ ᱢᱟᱦᱟ ᱞᱟᱹᱜᱤᱫ ᱛᱮ ᱯᱩᱨᱟᱹ ᱞᱚᱠᱰᱟᱣᱩᱱ ᱮᱦᱚᱵ ᱟᱠᱟᱱᱟ᱾ ᱠᱳᱵᱷᱤᱰ-19 ᱴᱮᱠᱟᱣ ᱫᱟᱨᱟᱢ ᱫᱤᱥᱟᱹ ᱜᱮ ᱥᱤᱠᱤᱢ ᱯᱚᱱᱚᱛ ᱥᱚᱨᱠᱟᱨ ᱫᱚ ᱛᱮᱦᱮᱧ ᱥᱮᱛᱟᱜ 6 ᱵᱟᱡᱟᱜ ᱠᱷᱚᱱ 20 ᱡᱩᱞᱟᱭ ᱥᱮᱛᱟᱜ 6 ᱵᱟᱡᱟᱜ ᱫᱷᱟᱹᱵᱤᱡ ᱯᱚᱱᱚᱛ ᱡᱟᱠᱟᱛ ᱨᱮ ᱞᱚᱠᱰᱟᱣᱩᱱ ᱮ ᱦᱩᱠᱩᱢ ᱟᱠᱟᱫᱼᱟ᱾ ᱠᱚᱨᱳᱱᱟ ᱟᱡᱟᱨ ᱠᱷᱟᱹᱛᱤᱨ ᱛᱮ 20 ᱳᱵᱷᱟᱨ ᱨᱮᱱᱟᱜ ICC T20 ᱡᱮᱜᱮᱛ ᱠᱟᱯ ᱠᱨᱤᱠᱮᱴ ᱦᱮᱯᱨᱟᱣ ᱫᱚ ᱛᱷᱩᱠᱟᱹᱢ ᱫᱚᱦᱚ ᱦᱩᱭ ᱮᱱᱟ᱾ ᱵᱷᱤᱰᱤᱭᱳ ᱠᱚᱱᱯᱷᱟᱨᱮᱱᱥ ᱛᱟᱞᱟᱛᱮ ᱦᱚᱞᱟᱱᱚᱜ ᱫᱩᱵᱟᱭ ᱨᱮ ᱦᱩᱭᱮᱱ ᱤᱱᱴᱟᱨᱱᱮᱥᱱᱟᱞ ᱠᱨᱤᱠᱮᱴ ᱠᱟᱣᱩᱱᱥᱤᱞᱟᱜ ᱵᱳᱨᱰ ᱢᱤᱴᱤᱝ ᱨᱮ ᱚᱱᱟ ᱫᱚ ᱴᱷᱟᱲᱚ ᱜᱚᱴᱟ ᱟᱠᱟᱱᱟ᱾ ᱚᱥᱴᱨᱮᱞᱤᱭᱟ ᱫᱤᱥᱚᱢ ᱨᱮ ᱫᱟᱨᱟᱭ ᱠᱟᱱ 18 ᱚᱠᱴᱳᱵᱚᱨ ᱠᱷᱚᱱ 15 ᱱᱚᱵᱷᱮᱢᱵᱚᱨ ᱫᱷᱟᱹᱵᱤᱡ ᱚᱱᱟ ᱴᱤ20 ᱡᱮᱜᱮᱛ ᱠᱟᱯ ᱠᱨᱤᱠᱮᱴ ᱦᱮᱯᱨᱟᱣ ᱫᱚ ᱦᱩᱭ ᱨᱮᱱᱟᱜ ᱠᱟᱛᱷᱟ ᱛᱟᱦᱮᱸ ᱠᱟᱱᱟ᱾ ᱞᱟᱹᱭ ᱛᱚᱨᱟ ᱜᱟᱱᱚᱜᱼᱟ ᱡᱮ ᱴᱤ20 ᱡᱮᱜᱮᱛ ᱠᱟᱯ ᱠᱨᱤᱠᱮᱴ ᱦᱮᱯᱨᱟᱣ ᱛᱷᱩᱠᱟᱹᱢᱮᱱ ᱠᱷᱟᱹᱛᱤᱨ ᱛᱮ ᱱᱮᱥᱟᱜ ᱫᱟᱨᱟᱭ ᱠᱟᱱ ᱚᱠᱴᱳᱵᱚᱨ ᱱᱚᱵᱷᱮᱢᱵᱚᱨ ᱪᱟᱸᱫᱚ ᱨᱮ ᱵᱤᱥᱤᱥᱤᱟᱭ ᱟᱜ ᱟᱭᱯᱤᱮᱞ ᱠᱨᱤᱠᱮᱴ ᱦᱮᱯᱨᱟᱣ ᱦᱩᱭ ᱨᱮᱱᱟᱜ ᱦᱚᱨ ᱫᱚ ᱛᱮᱭᱟᱨ ᱮᱱᱟ ᱢᱮᱱᱛᱮ ᱢᱚᱱᱮᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱯᱟᱱᱚᱥᱚᱠᱷᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱯᱟᱱᱚᱥᱚᱠᱷᱤ ᱴᱩᱰᱩ ᱟᱨ ᱥᱟᱶᱛᱮᱱ ᱠᱚ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱞᱟᱞᱢᱳᱦᱚᱱ ᱴᱩᱰᱩ᱾ ᱵᱟᱲᱜᱮ ᱥᱤᱢᱟᱹᱱ ᱟᱲᱮ ᱨᱮ, ᱰᱤᱰᱟᱹᱦᱤ ᱜᱚᱰᱟ ᱨᱮ, ᱫᱟᱨᱮ ᱫᱟᱫᱟᱧ ᱨᱚᱦᱚᱭᱮ, ᱫᱟᱨᱮ ᱫᱟᱫᱟ ᱡᱚᱛᱚᱱ ᱦᱟᱨᱟᱭ ᱢᱮ᱾ ᱫᱟᱨᱮ ᱫᱟᱫᱟᱧ ᱨᱚᱦᱚᱭᱮ, ᱫᱟᱨᱮ ᱫᱟᱫᱟ ᱡᱚᱛᱚᱱ ᱦᱟᱨᱟᱭ ᱢᱮ᱾ ᱫᱟᱨᱮ ᱯᱮᱨᱮᱡ ᱵᱟᱦᱟᱛᱮ ᱱᱚᱣᱟ ᱨᱩᱯᱮ ᱱᱩᱫᱮᱞᱟ, ᱰᱟᱹᱨ ᱯᱮᱨᱮᱡᱚᱜ ᱛᱮ ᱦᱚᱲᱢᱚ ᱡᱤᱣᱤ ᱫᱚᱦᱚᱭᱟ᱾ ᱰᱟᱹᱨ ᱯᱮᱨᱮᱡᱚᱜ ᱛᱮ ᱦᱚᱲᱢᱚ ᱡᱤᱣᱤ ᱫᱚᱦᱚᱭᱟ᱾ ᱵᱟᱲᱜᱮ ᱥᱤᱢᱟᱹᱱ ᱟᱲᱮ ᱨᱮ, ᱰᱟᱹᱨ ᱯᱮᱨᱮᱡᱚᱜ ᱛᱮ ᱦᱚᱲᱢᱚ ᱡᱤᱣᱤ ᱫᱚᱦᱚᱭᱟ᱾ ᱵᱟᱲᱜᱮ ᱥᱤᱢᱟᱹ ᱱᱟᱲᱮ ᱨᱮ ᱰᱤᱰᱟᱹᱦᱤ ᱜᱚᱰᱟ ᱨᱮ ᱫᱟᱨᱮ ᱫᱟᱫᱟᱧ ᱨᱚᱦᱚᱭᱮ, ᱫᱟᱨᱮ ᱫᱟᱫᱟ ᱡᱚᱛᱚᱱ ᱦᱟᱨᱟᱭ ᱢᱮ᱾ ᱫᱟᱨᱮ ᱫᱟᱫᱟᱧ ᱨᱚᱦᱚᱭᱮ, ᱫᱟᱨᱮ ᱫᱟᱫᱟ ᱡᱚᱛᱚᱱ ᱦᱟᱨᱟᱭ ᱢᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱟᱞᱢᱳᱦᱚᱱ ᱴᱩᱰᱩ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱟᱶᱛᱟ ᱛᱟᱞᱟ ᱟᱭᱳ ᱦᱚᱲ ᱠᱚᱣᱟᱜ ᱴᱷᱟᱶ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱮᱫᱟᱭ ᱠᱚᱱᱚᱠ ᱥᱚᱨᱮᱱ᱾ ᱢᱤᱫᱴᱟᱝ ᱟᱭᱳ ᱦᱚᱲ ᱵᱟᱲᱜᱮ ᱨᱮᱱᱟᱜ ᱡᱚᱵᱟ ᱵᱟᱦᱟ, ᱠᱩᱥᱱᱤ ᱵᱟᱦᱟ ᱥᱮᱫ ᱠᱚᱭᱚᱜ ᱠᱟᱛᱮ ᱦᱤᱰᱤᱨ ᱢᱮᱫ ᱫᱟᱜ ᱮ ᱡᱚᱨᱚᱭᱮᱫᱟ᱾ ᱦᱚᱢᱚᱨ ᱡᱚᱝ ᱠᱟᱱᱟᱭ᱾ ᱠᱩᱞᱤ ᱠᱟᱛᱮ ᱵᱟᱲᱟᱭ ᱧᱟᱢ ᱮᱱᱟ, ᱩᱱᱤ ᱫᱚ ᱟᱡ ᱨᱮᱱ ᱥᱟᱫᱷᱮᱨ ᱦᱚᱯᱚᱱ ᱮᱨᱟ ᱦᱚᱞᱟ ᱜᱮᱭ ᱜᱚᱝ ᱠᱮᱫᱮᱭᱟ᱾ ᱚᱱᱟᱛᱮᱭ ᱦᱚᱢᱚᱨ ᱡᱚᱝ ᱠᱟᱱᱟ᱾ ᱩᱱᱤ ᱫᱚᱭ ᱵᱟᱲᱟᱭ ᱜᱮᱭᱟ ᱛᱤᱨᱞᱟᱹ ᱦᱚᱯᱚᱱ ᱡᱟᱱᱟᱢ ᱫᱚ ᱮᱴᱟᱜ ᱚᱲᱟᱜ ᱞᱟᱹᱜᱤᱫ ᱜᱮ, ᱪᱮᱫᱟᱜ ᱥᱮ ᱟᱡ ᱦᱚᱸ ᱢᱤᱫ ᱫᱤᱱ ᱦᱤᱞᱳᱜ ᱟᱭᱳ ᱵᱟᱵᱟ ᱚᱲᱟᱜ ᱵᱟᱹᱜᱤ ᱠᱟᱛᱮ ᱡᱩᱨᱤ ᱥᱟᱶ ᱮ ᱥᱚᱝᱥᱟᱨ ᱮ ᱛᱚᱞ ᱟᱠᱟᱫᱟ᱾ ᱢᱮᱱᱠᱷᱟᱱ ᱢᱚᱱᱮ ᱫᱚ ᱵᱟᱝ ᱵᱚᱫᱷᱟᱜᱼᱟ᱾ ᱦᱤᱰᱤᱨ ᱢᱮᱫ ᱫᱟᱜ ᱟᱡ ᱛᱮᱜᱮ ᱡᱚᱨᱚᱜᱼᱟ᱾ ᱢᱚᱱ ᱜᱩᱢᱟᱹᱱ ᱥᱟᱺᱦᱤᱡ ᱮ ᱫᱩᱲᱩᱵ ᱠᱚᱜᱼᱟ᱾ ᱦᱮᱸ, ᱥᱟᱹᱨᱤ ᱜᱮ, ᱛᱤᱨᱞᱟᱹ ᱠᱚᱣᱟᱜ ᱡᱟᱱᱟᱢ ᱫᱚ ᱮᱴᱟᱜ ᱚᱲᱟᱜ ᱞᱟᱹᱜᱤᱫ ᱜᱮ᱾ ᱟᱵᱚᱣᱟᱜ ᱥᱚᱢᱟᱡᱽ ᱵᱮᱵᱚᱥᱛᱷᱟ ᱜᱮ ᱦᱩᱭᱩᱜ ᱠᱟᱱᱟ ᱯᱤᱛᱨᱤᱛᱟᱱᱛᱨᱤᱠ ᱥᱚᱢᱟᱡᱽ᱾ ᱱᱚᱰᱮ ᱫᱚ ᱥᱟᱱᱟᱢ ᱛᱤᱨᱞᱟᱹ ᱠᱚᱜᱮ ᱟᱭᱳ ᱵᱟᱵᱟ ᱚᱲᱟᱜ ᱵᱟᱹᱜᱤ ᱠᱟᱛᱮ ᱡᱟᱶᱟᱭ ᱚᱲᱟᱜ ᱨᱮ ᱥᱟᱱᱟᱢ ᱠᱚ ᱥᱟᱶ ᱥᱩᱞᱩᱠ ᱫᱚᱦᱚ ᱠᱟᱛᱮ ᱛᱟᱲᱟᱢ ᱦᱩᱭᱩᱜ ᱛᱟᱠᱚᱣᱟ᱾ ᱢᱮᱱᱠᱷᱟᱱ ᱮᱴᱟᱜ ᱥᱟᱶᱛᱟ ᱨᱮᱱ ᱛᱤᱨᱞᱟᱹ ᱠᱚ ᱠᱷᱚᱱ ᱫᱚ ᱟᱵᱚ ᱥᱟᱶᱛᱟ ᱨᱮᱱ ᱛᱤᱨᱞᱟᱹ ᱦᱚᱯᱚᱱ ᱠᱚᱣᱟᱜ ᱴᱷᱟᱶ ᱫᱚ ᱟᱹᱰᱤ ᱪᱮᱛᱟᱱ ᱨᱮᱜᱮ᱾ ᱢᱟ ᱵᱟᱠᱷᱟᱱ ᱫᱤᱥᱟᱹᱭ ᱛᱟᱵᱚᱱ ᱯᱮ, ᱟᱵᱚ ᱫᱚ ᱠᱩᱲᱤ ᱜᱤᱫᱽᱨᱟᱹ ᱞᱟᱹᱜᱤᱫ ᱡᱟᱶᱟᱭ ᱯᱟᱸᱡᱟ ᱫᱚ ᱵᱟᱵᱚᱱ ᱩᱰᱩᱠᱚᱜᱼᱟ᱾ ᱠᱚᱲᱟ ᱜᱤᱫᱽᱨᱟᱹ ᱚᱲᱟᱜ ᱠᱷᱚᱱ ᱜᱮ ᱵᱟᱹᱦᱩ ᱧᱮᱞ ᱠᱚ ᱩᱰᱩᱠᱚᱜᱼᱟ᱾ ᱱᱚᱝᱠᱟᱱ ᱥᱚᱢᱟᱡᱽ ᱵᱮᱵᱚᱥᱛᱷᱟ ᱛᱟᱞᱟ ᱛᱮᱵᱚᱱ ᱵᱟᱲᱟᱭ ᱮᱫᱟ ᱡᱮ ᱥᱟᱶᱛᱟ ᱛᱟᱞᱟ ᱟᱭᱳ ᱦᱚᱲ ᱠᱚᱣᱟᱜ ᱴᱷᱟᱶ ᱫᱚ ᱟᱹᱰᱤ ᱪᱮᱛᱟᱱ ᱨᱮᱜᱮ᱾ ᱵᱟᱯᱞᱟ ᱨᱮ ᱜᱚᱱᱚᱝ ᱯᱚᱱ ᱦᱚᱸ ᱡᱟᱶᱟᱭ ᱚᱲᱟᱜ ᱦᱚᱲ ᱜᱮ ᱞᱟᱜᱟᱣ ᱟᱠᱚᱣᱟ᱾ ᱵᱟᱹᱦᱩ ᱨᱮᱱ ᱟᱭᱳ, ᱵᱟᱵᱟ ᱟᱭᱳ, ᱢᱟᱢᱟ ᱟᱭᱳ ᱠᱚ ᱠᱷᱟᱸᱰᱟ ᱞᱩᱜᱽᱲᱤ ᱠᱚ ᱮᱢᱟ ᱠᱚᱣᱟ᱾ ᱱᱤᱭᱟᱹ ᱛᱟᱞᱟ ᱛᱮᱵᱚᱱ ᱵᱟᱲᱟᱭ ᱮᱫᱟ ᱟᱭᱳ ᱦᱚᱲ ᱠᱚ ᱛᱤᱱᱟᱹᱜ ᱵᱚᱱ ᱜᱩᱱ ᱢᱟᱱᱟᱣᱮᱫ ᱠᱚᱣᱟ᱾ ᱯᱮᱲᱟ ᱠᱚ ᱦᱮᱡ ᱞᱮᱱᱠᱷᱟᱱ ᱞᱚᱴᱟ ᱫᱟᱜ ᱥᱮᱯᱮᱧ ᱠᱟᱛᱮ ᱟᱭᱳ ᱦᱚᱲ ᱜᱮᱠᱚ ᱩᱰᱩᱠᱚᱜᱼᱟ ᱟᱨ ᱯᱮᱲᱟ ᱥᱟᱢᱟᱝ ᱨᱮᱠᱚ ᱫᱚᱲᱚᱢᱟ᱾ ᱱᱚᱣᱟ ᱫᱚ ᱛᱤᱱᱟᱹᱜ ᱜᱚᱨᱚᱵᱽ ᱨᱮᱱᱟᱜ ᱠᱟᱛᱷᱟ᱾ ᱟᱵᱚᱣᱟᱜ ᱥᱟᱶᱛᱟ ᱛᱟᱞᱟ ᱱᱚᱣᱟ ᱵᱮᱣᱦᱟᱨ ᱱᱤᱛ ᱦᱚᱸ ᱢᱮᱱᱟᱜᱼᱟ ᱟᱨ ᱱᱤᱛ ᱦᱚᱸᱵᱚᱱ ᱥᱮᱯᱮᱧ ᱫᱚᱦᱚ ᱟᱠᱟᱫ ᱜᱮᱭᱟ᱾ ᱜᱷᱟᱨᱚᱸᱡᱽ ᱛᱟᱞᱟᱨᱮ ᱟᱭᱳ ᱦᱚᱲ ᱠᱚᱜᱮ ᱜᱤᱫᱽᱨᱟᱹ ᱯᱤᱫᱽᱨᱟᱹ ᱦᱟᱨᱟ ᱵᱩᱨᱩ ᱠᱷᱚᱱ ᱮᱦᱚᱵ ᱠᱟᱛᱮ ᱥᱚᱝᱥᱟᱨ ᱨᱮᱱᱟᱜ ᱥᱟᱱᱟᱢ ᱠᱟᱹᱢᱤ ᱠᱟᱡᱽ ᱱᱩᱠᱩ ᱜᱮ ᱵᱮᱥᱤ ᱠᱟᱭ ᱛᱮᱠᱚ ᱠᱟᱹᱢᱤᱭᱟ᱾ ᱢᱮᱱᱠᱷᱟᱱ ᱠᱟᱹᱣᱰᱤ ᱫᱟᱲᱮ ᱛᱮᱫᱚ ᱱᱮᱛᱟᱨ ᱦᱚᱸ ᱟᱭᱳ ᱦᱚᱲ ᱠᱚᱫᱚ ᱟᱹᱰᱤ ᱠᱚ ᱞᱤᱪᱟᱹᱲ ᱜᱮᱭᱟ᱾ ᱟᱛᱳ ᱫᱤᱥᱚᱢ ᱨᱮ ᱱᱟᱱᱟ ᱦᱩᱱᱟᱹᱨ ᱠᱟᱹᱢᱤ ᱛᱟᱞᱟᱛᱮ ᱢᱤᱫ ᱵᱟᱨ ᱯᱩᱭᱥᱟᱹ ᱨᱚᱡᱽᱜᱟᱨ ᱨᱮᱱᱟᱜ ᱠᱚ ᱠᱩᱨᱩᱢᱩᱴᱩᱭᱟ᱾ ᱡᱚᱱᱚᱜ ᱜᱟᱞᱟᱝ, ᱯᱟᱹᱴᱭᱟᱹ ᱜᱟᱞᱟᱝ, ᱦᱟᱺᱰᱤ ᱯᱟᱹᱣᱨᱟᱹ ᱟᱹᱠᱷᱨᱤᱧ, ᱥᱟᱨᱡᱚᱢ ᱥᱟᱠᱟᱢ ᱦᱮᱡ ᱠᱟᱛᱮ ᱯᱟᱛᱲᱟ ᱯᱷᱩᱲᱩᱜ ᱵᱮᱱᱟᱣ, ᱫᱟᱹᱛᱟᱹᱱᱤ ᱯᱮᱴᱮᱡ, ᱵᱤᱨ ᱠᱷᱚᱱ ᱥᱟᱦᱟᱱ ᱫᱤᱯᱤᱞ ᱟᱹᱜᱩ ᱠᱟᱛᱮ ᱟᱹᱠᱷᱨᱤᱧ ᱠᱟᱛᱮ ᱠᱚ ᱨᱚᱡᱽᱜᱟᱨ ᱮᱫᱟ᱾ ᱫᱤᱱ ᱢᱚᱡᱩᱨ ᱦᱤᱥᱟᱹᱵ ᱛᱮ ᱮᱴᱟᱜ ᱦᱚᱲᱟᱜ ᱛᱚᱞᱟ ᱛᱩᱫ, ᱦᱳᱲᱳ ᱨᱚᱦᱚᱭ, ᱦᱳᱲᱳ ᱤᱨ, ᱱᱚᱝᱠᱟᱱ ᱟᱹᱰᱤ ᱨᱚᱠᱚᱢ ᱠᱟᱹᱢᱤ ᱫᱚ ᱟᱭᱳ ᱦᱚᱲ ᱠᱚᱜᱮ ᱵᱮᱥᱤ ᱠᱚ ᱠᱟᱹᱢᱤᱭᱟ᱾ ᱟᱨᱦᱚᱸ ᱱᱟᱱᱟ ᱦᱩᱱᱟᱹᱨ ᱡᱤᱱᱤᱥ ᱵᱮᱱᱟᱣ ᱠᱟᱛᱮ ᱥᱟᱦᱟᱨ ᱵᱟᱡᱟᱨ ᱨᱮᱱᱟᱜ ᱢᱮᱞᱟ ᱠᱚᱨᱮ ᱦᱚᱸ ᱚᱱᱟ ᱡᱤᱱᱤᱥ ᱠᱚ ᱟᱹᱠᱷᱨᱤᱧ ᱠᱟᱛᱮ ᱠᱚ ᱨᱚᱡᱽᱜᱟᱨ ᱮᱫᱟ᱾ ᱱᱮᱛᱟᱨ ᱫᱚ ᱟᱵᱚ ᱥᱟᱶᱛᱟ ᱛᱟᱞᱟ ᱨᱮᱦᱚᱸ ᱥᱚᱱᱤᱨᱵᱷᱚᱨ ᱜᱳᱥᱴᱷᱤ ᱛᱟᱞᱟᱛᱮ ᱛᱤᱨᱞᱟᱹ ᱠᱚᱣᱟᱜ ᱢᱤᱫᱴᱟᱝ ᱨᱚᱡᱽᱜᱟᱨ ᱨᱮᱱᱟᱜ ᱯᱟᱱᱛᱷᱟ ᱠᱚ ᱧᱟᱢ ᱟᱠᱟᱫᱟ᱾ ᱟᱠᱚᱣᱟᱜ ᱡᱟᱸᱜᱟ ᱛᱮ ᱛᱤᱸᱜᱩ ᱠᱮᱴᱮᱡᱚᱜ ᱨᱮᱱᱟᱜ ᱰᱟᱦᱟᱨ ᱠᱚ ᱯᱟᱸᱡᱟ ᱧᱟᱢ ᱟᱠᱟᱫᱟ᱾ ᱛᱚᱵᱮ ᱡᱷᱚᱛᱚ ᱠᱷᱚᱱ ᱵᱟᱹᱲᱤᱡ ᱨᱚᱡᱽᱜᱟᱨ ᱨᱮᱱᱟᱜ ᱯᱟᱱᱛᱷᱟ ᱫᱚ ᱦᱩᱭᱩᱜ ᱠᱟᱱᱟ ᱦᱟᱺᱰᱤ ᱯᱟᱹᱣᱨᱟᱹ ᱟᱹᱠᱷᱨᱤᱧ᱾ ᱥᱤᱢ ᱛᱩᱯᱩᱫ ᱰᱟᱹᱦᱤ ᱨᱮ, ᱫᱷᱩᱞᱟᱹᱴ ᱴᱟᱺᱰᱤ ᱨᱮ, ᱦᱚᱨ ᱫᱷᱟᱨᱮ ᱠᱚᱨᱮ, ᱢᱟᱛᱠᱚᱢ ᱵᱩᱴᱟᱹ ᱠᱚᱨᱮ ᱫᱟᱹᱭ ᱛᱮᱠᱚ, ᱢᱟᱹᱭ ᱛᱮᱠᱚ, ᱦᱤᱞᱤ ᱫᱟᱹᱭ ᱛᱮᱠᱚ ᱜᱮ ᱵᱟᱹᱲᱛᱤ ᱠᱟᱭᱛᱮ ᱦᱟᱺᱰᱤ ᱯᱟᱹᱣᱨᱟᱹ ᱫᱚᱠᱚ ᱟᱹᱠᱷᱨᱤᱧ ᱮᱫᱟ᱾ ᱢᱚᱱᱮ ᱦᱩᱭᱩᱜ ᱠᱟᱱᱟ ᱦᱟᱺᱰᱤ ᱯᱟᱹᱣᱨᱟᱹ ᱵᱮᱱᱟᱣ ᱫᱚ ᱱᱩᱠᱩ ᱟᱹᱰᱤ ᱥᱚᱞᱦᱮ ᱜᱮᱠᱚ ᱢᱚᱱᱮᱭᱟ, ᱯᱟᱞᱮᱱ ᱚᱱᱟᱛᱮ ᱱᱚᱝᱠᱟ ᱠᱚ ᱟᱹᱠᱷᱨᱤᱧᱟ᱾ ᱛᱚᱵᱮ ᱦᱟᱺᱰᱤ ᱯᱟᱹᱣᱨᱟᱹ ᱟᱹᱠᱷᱨᱤᱧ ᱥᱮ ᱧᱩ ᱫᱚ ᱮᱠᱟᱞ ᱜᱮ ᱵᱟᱝ ᱵᱩᱜᱤᱭᱟ᱾ ᱱᱮᱛᱟᱨ ᱫᱚ ᱟᱵᱚᱨᱮᱱ ᱛᱤᱨᱞᱟᱹ ᱠᱚᱦᱚᱸ ᱚᱞᱚᱜ ᱯᱟᱲᱦᱟᱣ ᱥᱮᱫ ᱛᱮᱠᱚ ᱞᱟᱦᱟ ᱦᱤᱡᱩᱜ ᱠᱟᱱᱟ᱾ ᱟᱹᱰᱤ ᱛᱤᱨᱞᱟᱹ ᱠᱚᱜᱮ ᱥᱠᱩᱞ ᱠᱚᱞᱮᱡᱽ ᱨᱮᱠᱚ ᱯᱟᱲᱦᱟᱜ ᱠᱟᱱᱟ ᱟᱨ ᱢᱟᱪᱮᱛ ᱞᱮᱠᱟ ᱛᱮᱦᱚᱸ ᱵᱟᱦᱟᱞ ᱢᱮᱱᱟᱜ ᱠᱚᱣᱟ᱾ ᱵᱮᱝᱠ, ᱚᱯᱷᱤᱥ, ᱟᱫᱟᱞᱚᱛ, ᱠᱚᱞᱠᱟᱨᱠᱷᱟᱱᱟ ᱠᱚᱨᱮ ᱦᱚᱸᱠᱚ ᱠᱟᱹᱢᱤ ᱠᱟᱱᱟ᱾ ᱟᱵᱚᱣᱟᱜ ᱥᱟᱶᱛᱟ ᱨᱮᱱᱟᱜ ᱢᱤᱫ ᱢᱟᱨᱟᱝ ᱟᱸᱫᱷᱟ ᱯᱟᱹᱛᱭᱟᱹᱣ ᱫᱚ ᱦᱩᱭᱩᱜ ᱠᱟᱱᱟ ᱰᱟᱹᱱ ᱵᱚᱸᱜᱟ᱾ ᱰᱟᱹᱱ ᱰᱟᱹᱯᱟᱹᱱ ᱦᱚᱛᱮᱡ ᱛᱮ ᱛᱤᱱᱟᱹᱜ ᱡᱮ ᱢᱟᱯᱟᱜ ᱜᱚᱯᱚᱡ, ᱠᱷᱟᱹᱯᱟᱹᱨᱤ ᱛᱟᱯᱟᱢ ᱦᱩᱭ ᱟᱠᱟᱱᱟ, ᱛᱤᱱᱟᱹᱜ ᱛᱤᱨᱞᱟᱹ ᱦᱚᱯᱚᱱ ᱡᱮ ᱥᱟᱥᱮᱛ ᱠᱚ ᱧᱟᱢ ᱮᱫᱟ, ᱧᱟᱢ ᱟᱠᱟᱫᱟ ᱠᱚ ᱟᱨ ᱠᱚ ᱦᱮᱞᱮᱡ ᱟᱠᱟᱫ ᱠᱚᱣᱟ, ᱚᱱᱟ ᱨᱮᱱᱟᱜ ᱦᱤᱥᱟᱹᱵ ᱡᱚᱠᱷᱟ ᱵᱟᱹᱱᱩᱜᱼᱟ᱾ ᱢᱤᱫᱴᱟᱹᱝ ᱟᱛᱳ ᱠᱷᱚᱱ ᱟᱨ ᱢᱤᱫᱴᱟᱹᱝ ᱟᱛᱳ ᱛᱮᱠᱚ ᱞᱟᱜᱟ ᱟᱠᱟᱫ ᱠᱚᱣᱟ᱾ ᱡᱟᱦᱟᱸᱭ ᱦᱚᱲ ᱱᱚᱝᱠᱟ ᱠᱚ ᱠᱟᱹᱢᱤᱭᱟ, ᱩᱱᱠᱩ ᱫᱚ ᱥᱟᱶᱛᱟ ᱨᱮᱱ ᱠᱟᱹᱭᱫᱷᱤ ᱠᱟᱱᱟ ᱠᱚ᱾ ᱱᱟᱦᱟᱜ ᱡᱩᱜᱽ ᱨᱮ ᱛᱤᱨᱞᱟᱹ ᱦᱚᱯᱚᱱ ᱪᱮᱛᱟᱱ ᱱᱚᱝᱠᱟᱱ ᱚᱵᱤᱪᱟᱨ, ᱱᱚᱝᱠᱟᱱ ᱱᱟᱦᱟᱪᱟᱨ ᱫᱚ ᱮᱠᱟᱞ ᱵᱟᱵᱚᱱ ᱥᱟᱦᱟᱣᱟ᱾ ᱮᱴᱟᱜ ᱮᱴᱟᱜ ᱥᱟᱶᱛᱟ ᱛᱟᱞᱟᱨᱮ ᱛᱤᱨᱞᱟᱹ ᱦᱚᱯᱚᱱ ᱠᱚᱣᱟᱜ ᱵᱷᱚᱨᱚᱢ ᱱᱟᱥᱟᱣ ᱠᱟᱹᱢᱤ ᱡᱮᱢᱚᱱ ᱟᱹᱰᱤ ᱵᱟᱹᱲᱛᱤ ᱠᱟᱭᱛᱮ ᱧᱮᱞᱚᱜ ᱠᱟᱱᱟ, ᱟᱵᱚᱣᱟᱜ ᱥᱟᱶᱛᱟ ᱛᱟᱞᱟ ᱨᱮᱦᱚᱸ ᱱᱚᱝᱠᱟᱱ ᱠᱟᱹᱢᱤ ᱠᱚ ᱢᱤᱫ ᱵᱟᱨ ᱧᱮᱞᱚᱜ ᱠᱟᱱ ᱜᱮᱭᱟ᱾ ᱱᱚᱝᱠᱟᱱ ᱵᱮᱵᱟᱹᱲᱤᱡ ᱠᱟᱹᱢᱤ ᱠᱚ ᱴᱮᱠᱟᱣ ᱫᱟᱨᱟᱢ ᱞᱟᱹᱜᱤᱫ ᱫᱚ ᱥᱟᱱᱟᱢ ᱦᱚᱲ ᱜᱮ ᱞᱟᱦᱟ ᱦᱤᱡᱩᱜ ᱦᱩᱭᱩᱜ ᱛᱟᱵᱚᱱᱟ᱾ ᱟᱨ ᱡᱟᱦᱟᱸᱭ ᱱᱚᱝᱠᱟᱱ ᱵᱮᱵᱟᱹᱲᱤᱡ ᱠᱟᱹᱢᱤ ᱠᱚ ᱠᱟᱹᱢᱤᱭᱮᱫᱟ, ᱩᱱᱠᱩ ᱫᱚ ᱡᱚᱛᱷᱟᱛ ᱥᱟᱹᱥᱛᱤ ᱠᱚ ᱧᱟᱢ ᱞᱮᱠᱷᱟᱱ ᱜᱮ ᱵᱩᱜᱤᱜᱼᱟ᱾ ᱯᱷᱩᱴᱵᱚᱞ ᱰᱟᱹᱦᱤ ᱠᱚᱨᱮ ᱦᱚᱸ ᱧᱮᱞᱚᱜ ᱠᱟᱱᱟ, ᱟᱵᱚᱨᱮᱱ ᱛᱤᱨᱞᱟᱹ ᱠᱚ ᱟᱹᱰᱤ ᱵᱷᱟᱜᱮ ᱯᱷᱩᱴᱵᱚᱞ ᱠᱚ ᱠᱷᱮᱞ ᱫᱟᱲᱮᱭᱟᱜ ᱠᱟᱱᱟ ᱟᱨ ᱨᱮᱯᱷᱟᱨᱤ ᱦᱤᱥᱟᱹᱵ ᱛᱮᱦᱚᱸ ᱠᱷᱮᱞᱳᱸᱰ ᱠᱚ ᱪᱟᱞᱟᱣ ᱫᱟᱲᱮᱭᱟᱜ ᱠᱟᱱᱟ᱾ ᱛᱤᱨᱞᱟᱹ ᱦᱚᱯᱚᱱ ᱠᱚ ᱟᱨᱦᱚᱸ ᱮᱢᱟᱱ ᱛᱮᱭᱟᱜ ᱠᱷᱮᱞᱳᱸᱰ ᱨᱮᱠᱚ ᱡᱤᱛᱠᱟᱹᱨᱚᱜ ᱠᱟᱱᱟ᱾ ᱨᱟᱡᱽᱱᱤᱛᱤ ᱠᱚᱨᱮ ᱦᱚᱸᱠᱚ ᱥᱮᱞᱮᱫᱚᱜ ᱠᱟᱱ ᱜᱮᱭᱟ᱾ ᱡᱷᱟᱲᱠᱷᱚᱸᱰ ᱨᱮᱱ ᱨᱟᱡᱽᱡᱚᱯᱟᱞ ᱫᱚ ᱟᱵᱚᱨᱮᱱ ᱢᱤᱫ ᱟᱭᱳ ᱦᱚᱲ ᱜᱮ ᱠᱟᱱᱟᱭ᱾ ᱱᱚᱜᱼᱚᱭ ᱱᱚᱝᱠᱟ ᱱᱟᱱᱟ ᱦᱩᱱᱟᱹᱨ ᱠᱟᱹᱢᱤ ᱛᱟᱞᱟ ᱛᱮᱵᱚᱱ ᱧᱮᱞ ᱮᱫᱟ, ᱟᱵᱚᱨᱮᱱ ᱟᱭᱳ ᱦᱚᱲ ᱫᱚ ᱥᱟᱱᱟᱢ ᱠᱟᱹᱢᱤ ᱨᱮᱜᱮ ᱠᱚ ᱯᱟᱹᱨᱩᱠᱷᱤᱭᱟᱹ ᱜᱮᱭᱟ᱾ ᱱᱮᱛᱟᱨ ᱟᱵᱚ ᱛᱤᱨᱞᱟᱹ ᱠᱚ ᱞᱟᱹᱜᱤᱫ ᱵᱮᱵᱽᱥᱟ ᱵᱟᱹᱱᱤᱡᱽ ᱞᱟᱹᱜᱤᱫ ᱥᱚᱨᱠᱟᱨ ᱞᱳᱱ ᱮ ᱵᱟᱦᱟ ᱠᱷᱚᱱᱟᱝ ᱵᱷᱟᱣᱟ ᱥᱟᱹᱜᱟᱹᱭ ᱥᱮᱫᱟᱭ ᱠᱷᱚᱱᱟᱝ ᱥᱟᱹᱨᱤ ᱜᱮᱭᱟ᱾ ᱵᱟᱠᱚ ᱵᱟᱲᱟᱭ ᱛᱮ ᱟᱹᱰᱤ ᱦᱚᱲ ᱜᱮ ᱱᱟᱢᱟᱞ ᱠᱟᱹᱢᱤ ᱠᱚ ᱪᱟᱞᱟᱣ ᱠᱟᱛᱮ ᱨᱚᱡᱽᱜᱟᱨ ᱨᱮᱱᱟᱜ ᱠᱚ ᱠᱩᱨᱩᱢᱩᱴᱩᱭᱮᱫᱟ᱾ ᱱᱚᱜᱼᱚᱭ ᱱᱚᱝᱠᱟ ᱟᱹᱰᱤ ᱨᱚᱠᱚᱢ ᱥᱮᱫ ᱛᱮ ᱯᱟᱹᱨᱩᱠᱷᱤᱭᱟᱹ ᱠᱟᱛᱮ ᱨᱮᱦᱚᱸ ᱟᱵᱚ ᱥᱟᱶᱛᱟ ᱛᱟᱞᱟ ᱱᱮᱛᱟᱨ ᱦᱚᱸ ᱛᱤᱨᱞᱟᱹ ᱦᱚᱯᱚᱱ ᱠᱚ ᱵᱤᱪᱟᱹᱨ ᱟᱪᱟᱨ ᱨᱮᱱᱟᱜ ᱟᱹᱭᱫᱟᱹᱨ ᱵᱟᱹᱱᱩᱜ ᱛᱟᱠᱚᱣᱟ᱾ ᱟᱨ ᱚᱠᱟ ᱟᱛᱳ ᱨᱮᱦᱚᱸ ᱢᱟᱹᱡᱷᱤ, ᱜᱚᱰᱮᱛ ᱦᱤᱥᱟᱹᱵ ᱛᱮ ᱛᱤᱨᱞᱟᱹ ᱠᱚᱫᱚ ᱮᱠᱟᱞ ᱜᱮ ᱵᱟᱹᱱᱩᱜ ᱠᱚᱣᱟ᱾ ᱡᱟᱦᱮᱨ ᱨᱮ ᱱᱟᱭᱠᱮ ᱞᱮᱠᱟᱛᱮ ᱵᱚᱸᱜᱟ ᱨᱮᱱᱟᱜ ᱟᱹᱭᱫᱟᱹᱨ ᱦᱚᱸ ᱵᱟᱹᱱᱩᱜ ᱛᱟᱠᱚᱣᱟ᱾ ᱱᱚᱝᱠᱟᱱ ᱢᱤᱢᱤᱫ ᱜᱚᱴᱟᱝ ᱴᱚᱴᱷᱟ ᱢᱮᱱᱟᱜᱼᱟ, ᱡᱟᱦᱟᱸ ᱠᱚᱨᱮ ᱫᱚ ᱛᱤᱨᱞᱟᱹ ᱠᱚ ᱱᱟᱦᱮᱞ ᱢᱚᱴᱟ ᱵᱟᱠᱚ ᱥᱟᱵ ᱦᱚᱪᱚ ᱟᱠᱚᱣᱟ᱾ ᱥᱟᱵ ᱞᱮᱠᱷᱟᱱ ᱠᱚ ᱠᱟᱹᱢᱤ ᱨᱮᱱᱟᱜ ᱥᱟᱹᱥᱛᱤ ᱦᱚᱸᱠᱚ ᱮᱢᱟ ᱠᱚᱣᱟ᱾ ᱥᱮᱸᱫᱽᱨᱟ ᱠᱟᱨᱠᱟ ᱦᱚᱸ ᱛᱤᱨᱞᱟᱹ ᱠᱚ ᱵᱟᱠᱚ ᱪᱟᱞᱟᱣ ᱦᱚᱪᱚ ᱟᱠᱚᱣᱟ᱾ ᱱᱚᱝᱠᱟᱱ ᱱᱮᱭᱟᱢ ᱫᱚ ᱛᱤᱨᱞᱟᱹ ᱦᱚᱯᱚᱱ ᱠᱚ ᱫᱟᱵᱟᱣ ᱫᱚᱦᱚ ᱨᱮᱱᱟᱜ ᱢᱤᱫ ᱢᱟᱨᱟᱝ ᱠᱩᱨᱩᱢᱩᱴᱩ᱾ ᱡᱟᱦᱟᱸ ᱠᱟᱛᱷᱟ ᱠᱚ ᱞᱟᱹᱭ ᱦᱩᱭ ᱮᱱᱟ, ᱱᱚᱣᱟ ᱠᱟᱹᱢᱤ ᱠᱚᱨᱮ ᱟᱭᱳ ᱦᱚᱲ ᱠᱚ ᱥᱮᱞᱮᱫ ᱫᱟᱲᱮᱭᱟᱜᱼᱟ ᱥᱮ ᱵᱟᱝ, ᱱᱚᱣᱟ ᱠᱟᱛᱷᱟ ᱨᱮᱱᱟᱜ ᱛᱮᱞᱟ ᱫᱚ ᱚᱠᱚᱭᱮ ᱮᱢ ᱠᱮᱭᱟ? ᱱᱤᱛᱚᱜ ᱫᱚ ᱱᱚᱣᱟ ᱠᱚ ᱠᱟᱛᱷᱟ ᱜᱟᱹᱦᱤᱨ ᱥᱟᱺᱦᱤᱡ ᱩᱭᱦᱟᱹᱨ ᱵᱷᱟᱵᱽᱱᱟ ᱨᱮᱱᱟᱜ ᱚᱠᱛᱚ ᱥᱮᱴᱮᱨ ᱟᱠᱟᱱᱟ᱾ ᱟᱵᱚᱨᱮᱱ ᱥᱚᱢᱟᱡᱽ ᱫᱚᱨᱚᱫᱤᱭᱟᱹ, ᱜᱟᱹᱠᱷᱩᱲᱤᱭᱟᱹ, ᱵᱟᱵᱟ ᱦᱚᱲ ᱠᱚ ᱱᱤᱥᱪᱚᱭ ᱱᱚᱣᱟ ᱠᱟᱛᱷᱟ ᱠᱚ ᱩᱭᱦᱟᱹᱨ ᱛᱟᱵᱚᱱᱟ᱾ ᱥᱟᱶᱛᱟ ᱛᱟᱞᱟ ᱟᱭᱳ ᱦᱚᱲ ᱠᱚᱣᱟᱜ ᱴᱷᱟᱶ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱠᱚᱱᱚᱠ ᱥᱚᱨᱮᱱ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱯᱚᱨᱚᱵᱽ ᱥᱮᱨᱮᱧ᱾ ᱥᱮᱨᱮᱧ ᱮᱫᱟ ᱠᱚ ᱜᱳᱞᱟᱯᱤ ᱦᱟᱸᱥᱫᱟ ᱟᱨ ᱥᱟᱶᱛᱮᱱ ᱠᱚ᱾